ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱟᱹᱰᱤ ᱨᱟᱹᱥᱠᱟᱹ ᱠᱟᱛᱷᱟ ᱟᱹᱜᱩ ᱠᱟᱛᱮ ᱞᱮ ᱥᱮᱴᱮᱨ ᱟᱠᱟᱱᱟ, ᱢᱤᱫᱴᱟᱝ ᱠᱚᱢᱯᱤᱴᱤᱥᱚᱱ ᱟᱞᱮ ᱵᱷᱤᱛᱤᱨ ᱨᱮ ᱦᱩᱭᱩᱜ ᱞᱟᱹᱜᱤᱫᱼᱟ, ᱚᱱᱟ ᱠᱟᱛᱷᱟ ᱢᱟᱲᱟᱝ ᱞᱮ ᱞᱟᱹᱭ ᱥᱚᱫᱚᱨᱟ, ᱤᱱᱟᱹ ᱯᱚᱨᱮ ᱟᱨᱦᱚᱸ ᱚᱯᱰᱮᱴ ᱞᱮ ᱟᱹᱜᱩ ᱠᱟᱜᱼᱟ, ᱡᱟᱛᱨᱟ ᱚᱯᱰᱮᱴ ᱚᱠᱟ ᱠᱚᱨᱮ ᱛᱤᱥᱚᱜ ᱦᱩᱭᱩᱜᱼᱟ ᱚᱱᱟ ᱠᱚ ᱞᱮ ᱵᱟᱰᱟᱭ ᱦᱚᱪᱚ ᱯᱮ ᱛᱟᱵᱚᱱᱟ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱠᱚᱢᱯᱤᱴᱤᱥᱚᱱ ᱫᱚ ᱱᱚᱣᱟ ᱠᱟᱱᱟ, 50 ᱫᱤᱱ ᱨᱮᱱᱟᱜ ᱠᱚᱢᱯᱤᱴᱤᱥᱚᱱ ᱟᱞᱮ ᱵᱷᱤᱛᱤᱨ ᱨᱮ ᱦᱟᱸᱜ ᱛᱮᱦᱮᱧ ᱠᱷᱚᱡ ᱦᱟᱸᱜ ᱮᱛᱚᱦᱚᱵᱚᱜᱼᱟ᱾ ᱟᱨ ᱵᱷᱤᱰᱤᱭᱳ ᱫᱚ ᱦᱟᱸᱜ ᱜᱟᱯᱟ ᱠᱷᱚᱡ ᱯᱮ ᱧᱟᱢ ᱫᱟᱲᱮᱭᱟᱜᱼᱟ᱾ ᱟᱨ ᱵᱤᱴᱤᱭᱟᱜ ᱧᱩᱛᱩᱢ ᱛᱮ ᱡᱟᱦᱟᱸ ᱪᱮᱱᱮᱞ ᱢᱮᱱᱟᱜᱼᱟ ᱵᱟᱦᱟᱨᱟᱱᱤ ᱥᱚᱨᱮᱱ, ᱚᱱᱟ ᱨᱮ ᱦᱟᱸᱜ ᱟᱡᱟᱜ ᱠᱚᱢᱯᱤᱴᱤᱥᱚᱱ ᱦᱤᱡᱩᱜᱼᱟ᱾ ᱦᱮᱸ᱾ ᱟᱨ ᱵᱤᱴᱤ ᱟᱭᱳᱣᱟᱜ ᱧᱩᱛᱩᱢ ᱛᱮ ᱡᱟᱦᱟᱸ ᱢᱮᱱᱟᱜᱼᱟ ᱨᱟᱱᱚ ᱥᱚᱨᱮᱱ, ᱚᱱᱟ ᱨᱮ ᱦᱟᱸᱜ ᱟᱡᱟᱜ ᱠᱚᱢᱯᱤᱴᱤᱥᱚᱱ᱾ ᱤᱧᱟᱹᱜ ᱧᱩᱛᱩᱢ ᱛᱮᱫᱚ ᱡᱟᱦᱟᱸ ᱦᱮᱱᱟᱜᱼᱟ ᱦᱟᱸᱜ ᱢᱤᱫᱴᱟᱝ ᱵᱟᱦᱟᱫᱩᱨ ᱞᱟᱯᱷᱤᱝ ᱣᱟᱨᱞᱰ, ᱚᱱᱟ ᱨᱮ ᱦᱟᱸᱜ ᱚᱱᱟ ᱠᱚᱢᱯᱤᱴᱤᱥᱚᱱ ᱵᱷᱤᱰᱤᱭᱳ ᱟᱲᱟᱜᱚᱜᱼᱟ᱾ ᱠᱚᱢᱯᱤᱴᱤᱥᱚᱱ ᱵᱷᱤᱰᱤᱭᱳ ᱞᱟᱹᱭ ᱞᱮᱠᱷᱟᱱ ᱦᱚᱸ ᱵᱞᱚᱜᱥ ᱠᱚᱢᱯᱤᱴᱤᱥᱚᱱ, ᱢᱟᱱᱮ ᱤᱧ ᱚᱠᱟ ᱥᱮᱱ ᱤᱧ ᱪᱟᱞᱟᱜ ᱠᱟᱱᱟ, ᱪᱮᱫ ᱤᱧ ᱪᱤᱠᱟᱹᱭᱟ, ᱨᱮᱜᱩᱞᱟᱨ ᱵᱮᱥᱤᱥ ᱛᱮ ᱢᱤᱫᱴᱟᱝ ᱠᱚᱨᱟᱣ ᱦᱩᱭᱩᱜ ᱞᱟᱹᱜᱤᱫᱼᱟ, ᱚᱱᱟ ᱵᱟᱠᱷᱨᱟ ᱪᱮᱥᱴᱟ ᱪᱟᱹᱞᱩ ᱟᱠᱟᱱᱟ᱾ ᱠᱟᱨᱚᱱ ᱦᱩᱭᱩᱜ ᱠᱟᱱᱟ ᱤᱧ ᱢᱟ ᱦᱟᱱᱛᱮ ᱱᱟᱛᱮᱧ ᱪᱟᱞᱟᱜ ᱠᱟᱱᱟ, ᱵᱤᱴᱤ ᱟᱭᱳ ᱠᱷᱟᱹᱞᱤ ᱢᱤᱛᱟᱹᱧ ᱠᱟᱱᱟ, "ᱟᱢ ᱫᱚ ᱚᱠᱟᱛᱮᱢ ᱥᱮᱱᱚᱜ ᱠᱟᱱᱟ, ᱛᱤᱱ ᱨᱮᱢ ᱦᱤᱡᱩᱜ ᱠᱟᱱᱟ?" ᱡᱟᱦᱟᱸ ᱛᱤᱥ ᱠᱚ ᱵᱟᱦᱨᱮ ᱜᱤᱧ ᱪᱟᱞᱟᱜ ᱠᱟᱱᱟ᱾ ᱟᱨ ᱡᱩᱫᱤ ᱱᱚᱣᱟ ᱵᱷᱤᱰᱤᱭᱳᱧ ᱠᱮᱯᱪᱟᱨ ᱠᱮᱜᱼᱟ, ᱛᱚᱵᱮ ᱯᱨᱩᱯᱷ ᱪᱟᱞᱟᱜ ᱛᱮ ᱫᱮᱠᱷᱟᱣ ᱮᱱᱟ, ᱱᱚᱜᱼᱚᱭ ᱱᱚᱣᱟᱧ ᱪᱤᱠᱟᱹᱭᱮᱫ ᱛᱟᱦᱮᱸᱫ᱾ ᱯᱨᱩᱯᱷ ᱫᱤᱥᱚᱢ ᱢᱟ ᱦᱚᱲ᱾ ᱯᱨᱩᱯᱷ, ᱟᱫᱚ ᱵᱟᱢ ᱯᱷᱳᱱᱟ, ᱟᱫᱚ ᱪᱤᱠᱟᱹᱢ ᱵᱟᱲᱟᱭᱟ ᱦᱚᱲ? ᱯᱷᱳᱱ ᱵᱟᱢ ᱩᱴᱷᱟᱹᱣᱟ᱾ ᱟᱫᱚ ᱜᱟᱹᱰᱤ ᱪᱮᱛᱟᱱ ᱨᱤᱧ ᱛᱟᱦᱮᱱᱟ, ᱯᱷᱳᱱ ᱵᱟᱹᱧ ᱩᱴᱷᱟᱹᱣᱟ, ᱚᱱᱟ ᱵᱟᱠᱷᱨᱟ ᱟᱹᱰᱤ ᱴᱮᱱᱥᱚᱱ᱾ ᱟᱪᱪᱷᱟ, ᱚᱱᱟᱜᱮ ᱟᱫᱚ ᱦᱟᱸᱜ ᱱᱚᱣᱟ ᱡᱩᱫᱤ ᱦᱟᱸᱜ ᱵᱮᱱᱟᱣ ᱮᱱᱟ ᱛᱚ ᱵᱷᱤᱰᱤᱭᱳ, ᱛᱚᱵᱮ ᱦᱟᱸᱜ ᱫᱤᱥᱚᱢ ᱦᱚᱲ ᱦᱚᱸ ᱠᱚ ᱴᱷᱤᱠᱟᱹ ᱫᱟᱲᱮᱭᱟᱜᱼᱟ ᱪᱮᱫ ᱤᱧ ᱪᱤᱠᱟᱹᱭᱟ ᱪᱮᱫ ᱵᱟᱝ᱾ ᱚᱱᱟ ᱦᱤᱥᱟᱹᱵ ᱛᱮ ᱱᱚᱣᱟ ᱫᱚ ᱦᱟᱸᱜ ᱠᱚᱢᱯᱤᱴᱤᱥᱚᱱ ᱥᱤᱫᱷᱟᱹ 50 ᱫᱤᱱ ᱵᱟᱠᱷᱨᱟ᱾ ᱟᱨ ᱵᱤᱴᱤ ᱪᱮᱫ ᱮ ᱪᱤᱠᱟᱹᱭᱟ ᱚᱱᱟ ᱨᱮᱱᱟᱜ ᱦᱚᱸ ᱵᱟᱰᱟᱭ ᱦᱩᱭᱩᱜᱼᱟ, ᱟᱯᱮ ᱥᱟᱱᱟᱢ ᱠᱚᱞᱮ ᱵᱟᱰᱟᱭ ᱦᱚᱪᱚ ᱯᱮ ᱛᱟᱵᱚᱱᱟ᱾ ᱵᱤᱴᱤ ᱪᱮᱫ ᱮ ᱪᱤᱠᱟᱹᱭᱮᱫᱼᱟ 24 ᱜᱷᱚᱱᱴᱟ ᱵᱷᱤᱛᱤᱨ ᱨᱮ, ᱚᱱᱟ ᱰᱮ 1 ᱰᱮ 2 ᱠᱟᱛᱮᱫ ᱚᱱᱠᱟ ᱦᱟᱸᱜ 50 ᱫᱤᱱ ᱪᱟᱹᱞᱩᱜᱼᱟ, ᱵᱤᱴᱤ ᱟᱭᱟᱜ ᱦᱚᱸ 50 ᱫᱤᱱ ᱪᱟᱹᱞᱩᱜᱼᱟ᱾ ᱢᱩᱪᱟᱹᱫ ᱨᱮ ᱚᱠᱚᱭ ᱡᱤᱛᱠᱟᱹᱨᱚᱜᱼᱟᱭ ᱩᱱᱤ ᱢᱤᱫᱴᱟᱝ ᱱᱩᱱ ᱢᱟᱨᱟᱝ ᱞᱟᱹᱴᱩ ᱯᱨᱟᱭᱤᱡᱽ ᱮᱢ ᱦᱩᱭᱩᱜᱼᱟ᱾ ᱱᱩᱱ ᱢᱟᱨᱟᱝ᱾ ᱱᱩᱱ ᱢᱟᱨᱟᱝ ᱢᱮᱱᱫᱚ ᱡᱟᱦᱟᱱᱟᱜ ᱜᱮ ᱦᱟᱸᱜ ᱢᱤᱫᱴᱟᱝ, ᱚᱱᱟ ᱯᱨᱟᱭᱤᱡᱽ ᱫᱚ ᱱᱤᱛ ᱨᱮᱫᱚ ᱵᱟᱝ ᱰᱤᱥᱠᱟᱥ ᱦᱩᱭᱩᱜᱼᱟ᱾ ᱱᱤᱛ ᱨᱮ ᱞᱟᱹᱭ ᱞᱮᱠᱷᱟᱱ ᱠᱟᱛᱷᱟ ᱠᱷᱟᱨᱟᱯᱚᱜᱼᱟ, ᱡᱚᱛᱚ ᱦᱚᱲ ᱠᱚ ᱴᱷᱤᱠᱟᱹ ᱫᱟᱲᱮᱭᱟᱜᱼᱟ, ᱚᱦᱚ, ᱱᱚᱜᱼᱚᱭ ᱱᱚᱣᱟ ᱥᱤᱨᱯᱟᱹ᱾ ᱤᱱ ᱦᱤᱞᱳᱜ ᱩᱛᱟᱹᱨ ᱡᱟᱦᱟᱸ ᱛᱤᱥ ᱡᱤᱛᱠᱟᱹᱨ ᱦᱩᱭᱩᱜᱼᱟ, ᱤᱱ ᱦᱤᱞᱳᱜ ᱩᱛᱟᱹᱨ ᱚᱠᱚᱭ ᱡᱤᱛᱠᱟᱹᱨᱚᱜ ᱠᱟᱱᱟ ᱩᱱᱤ ᱯᱨᱟᱭᱤᱡᱽ᱾ ᱚᱱᱟ ᱠᱷᱟᱹᱛᱤᱨ ᱟᱯᱮᱭᱟᱜ ᱫᱟᱭᱟ ᱫᱩᱞᱟᱹᱲ ᱫᱚᱨᱠᱟᱨᱚᱜ ᱠᱟᱱᱟ, ᱚᱠᱚᱭ ᱯᱮ ᱡᱤᱛᱠᱟᱹᱨ ᱦᱚᱪᱚᱭᱮᱫ ᱞᱮᱭᱟ, ᱚᱠᱚᱭ ᱨᱮᱱ ᱵᱷᱤᱭᱩᱡᱽ ᱠᱚ ᱡᱟᱹᱥᱛᱤᱜᱼᱟ᱾ ᱚᱠᱚᱭ ᱯᱮ ᱠᱩᱥᱤᱭᱟᱞᱮ ᱠᱟᱱᱟ ᱡᱟᱹᱥᱛᱤ᱾ 50 ᱫᱤᱱ ᱯᱚᱨᱮ ᱦᱟᱸᱜ ᱠᱟᱣᱩᱱᱴ ᱦᱩᱭᱩᱜᱼᱟ ᱵᱷᱤᱭᱩᱡᱽ, ᱚᱠᱚᱭᱟᱜ ᱪᱮᱱᱮᱞ ᱨᱮ ᱚᱠᱚᱭ ᱨᱮᱱ ᱵᱷᱤᱭᱩᱡᱽ, ᱚᱠᱟ ᱵᱷᱤᱰᱤᱭᱳ ᱨᱮ ᱛᱤᱱᱟᱹᱜ ᱵᱷᱤᱭᱩᱡᱽ ᱠᱚ ᱪᱟᱞᱟᱣ ᱟᱠᱟᱱᱟ, ᱴᱳᱴᱟᱞ ᱵᱷᱤᱭᱩᱡᱽ ᱠᱟᱣᱩᱱᱴ ᱦᱩᱭᱩᱜᱼᱟ᱾ 50 ᱫᱤᱱ ᱵᱷᱤᱛᱤᱨ ᱨᱮ ᱚᱠᱚᱭ ᱨᱮᱱ ᱵᱷᱤᱭᱩᱡᱽ ᱠᱚ ᱵᱟᱹᱲᱛᱤᱭᱟ ᱩᱱᱤ ᱜᱮ ᱦᱟᱸᱜ ᱡᱤᱛᱠᱟᱹᱨ ᱫᱚ ᱞᱟᱹᱭᱩᱜᱚᱜᱼᱟ᱾ ᱥᱤᱨᱯᱟᱹᱭ ᱧᱟᱢᱟ᱾ ᱥᱤᱨᱯᱟᱹ ᱦᱟᱸᱜ ᱩᱱᱤ ᱵᱟᱠᱷᱨᱟ ᱜᱮ ᱮᱢ ᱦᱩᱭᱩᱜᱼᱟ᱾ 50 ᱫᱤᱱ ᱢᱮᱱᱫᱚ ᱦᱟᱸᱜ ᱜᱟᱯᱟ ᱠᱷᱚᱡ 11 ᱛᱟᱹᱨᱤᱠᱷ ᱦᱟᱸᱜ, ᱚᱠᱴᱳᱵᱚᱨ 11 ᱠᱷᱚᱡ, ᱱᱚᱣᱟ ᱫᱚ ᱦᱟᱸᱜ ᱚᱠᱴᱳᱵᱚᱨ ᱯᱚᱨᱮ ᱦᱟᱸᱜ ᱱᱚᱵᱷᱮᱢᱵᱚᱨ ᱦᱤᱡᱩᱜᱼᱟ, ᱱᱚᱵᱷᱮᱢᱵᱚᱨ ᱯᱷᱩᱞ, ᱢᱟᱱᱮ ᱱᱚᱵᱷᱮᱢᱵᱚᱨ ᱞᱟᱥᱴ᱾ ᱱᱚᱣᱟ ᱚᱠᱴᱳᱵᱚᱨ ᱨᱮ ᱟᱨ 20 ᱫᱤᱱ ᱜᱟᱱ ᱵᱟᱹᱠᱤ ᱦᱮᱱᱟᱜᱼᱟ, ᱱᱚᱵᱷᱮᱢᱵᱚᱨ ᱨᱮ 30 ᱫᱤᱱ ᱜᱟᱱ ᱵᱟᱹᱠᱤ ᱦᱮᱱᱟᱜᱼᱟ, ᱚᱱᱟ ᱠᱷᱟᱹᱛᱤᱨ 50 ᱫᱤᱱ᱾ ᱢᱟᱱᱮ ᱫᱚ ᱦᱟᱸᱜ ᱠᱟᱣᱩᱱᱴᱚᱜᱼᱟ ᱱᱚᱣᱟ ᱫᱚ ᱰᱤᱥᱮᱢᱵᱚᱨ 1 ᱛᱟᱹᱨᱤᱠᱷ ᱦᱤᱞᱳᱜ ᱠᱟᱣᱩᱱᱴ ᱦᱩᱭᱩᱜᱼᱟ᱾ ᱦᱳᱭ᱾ ᱰᱤᱥᱮᱢᱵᱚᱨ 1 ᱛᱟᱹᱨᱤᱠᱷ ᱦᱤᱞᱳᱜ ᱠᱟᱣᱩᱱᱴ ᱮᱱᱟ, ᱚᱠᱚᱭ ᱨᱮᱱ ᱵᱷᱤᱭᱩᱡᱽ ᱡᱟᱹᱥᱛᱤ, ᱤᱱ ᱦᱤᱞᱳᱜ ᱜᱮ ᱯᱨᱟᱭᱤᱡᱽ ᱰᱤᱠᱞᱮᱭᱟᱨ ᱦᱩᱭᱩᱜᱼᱟ᱾ ᱤᱱ ᱦᱤᱞᱳᱜ ᱥᱚᱯᱤᱝ ᱪᱟᱞᱟᱣ ᱦᱩᱭᱩᱜᱼᱟ, ᱚᱠᱚᱭ ᱡᱤᱛᱠᱟᱹᱨ ᱠᱚᱜᱼᱟ ᱩᱱᱤ ᱢᱟ ᱦᱟᱸᱜ ᱨᱟᱹᱥᱠᱟᱹ, ᱟᱨ ᱚᱠᱚᱭ ᱵᱟᱭ ᱡᱤᱛᱠᱟᱹᱨ ᱠᱚᱜᱼᱟ ᱩᱱᱤ ᱢᱟ ᱫᱩᱠ᱾ ᱫᱩᱠ᱾ ᱤᱧ ᱡᱩᱫᱤᱧ ᱡᱤᱛᱠᱟᱹᱨᱱᱟ, ᱱᱩᱠᱤᱱ ᱪᱮᱫ ᱦᱚᱸ ᱵᱟᱹᱧ ᱮᱢᱟ ᱠᱤᱱᱟ, ᱤᱧ ᱦᱟᱸᱜ ᱚᱱᱟ ᱪᱮᱫ ᱥᱤᱨᱯᱟᱹ ᱯᱨᱟᱭᱤᱡᱽ ᱤᱧ ᱦᱟᱛᱟᱣᱟ᱾ ᱟᱨ ᱵᱤᱴᱤ ᱟᱭᱳ ᱡᱩᱫᱤ ᱡᱤᱛᱠᱟᱹᱨᱱᱟ, ᱟᱹᱞᱤᱧ ᱵᱤᱴᱤ ᱛᱮᱞᱤᱧ ᱞᱤᱧ ᱠᱚᱭᱚᱜ ᱵᱟᱲᱟᱭᱟ᱾ ᱟᱨ ᱡᱩᱫᱤ ᱵᱤᱴᱤ ᱡᱤᱛᱠᱟᱹᱨᱱᱟ, ᱟᱹᱞᱤᱧ ᱞᱤᱧ ᱠᱚᱭᱚᱜ ᱵᱟᱲᱟᱭᱟ, ᱵᱤᱴᱤ ᱟᱡ ᱢᱟᱱᱮ ᱮᱱᱡᱚᱭᱟᱭ, ᱥᱤᱨᱯᱟᱹᱭ ᱧᱟᱢᱟᱭ ᱩᱱᱤ᱾ ᱥᱮ ᱪᱮᱫ ᱵᱤᱴᱤ? ᱱᱤᱛᱚᱜ ᱢᱟ ᱧᱟᱢ ᱦᱩᱭ ᱠᱟᱜᱼᱟ ᱢᱤᱫᱴᱤᱡ ᱪᱚᱠᱞᱮᱴ᱾ ᱢᱤᱫᱴᱮᱱ ᱪᱚᱠᱞᱮᱴ ᱮ ᱧᱟᱢ ᱠᱟᱜᱼᱟᱭ ᱱᱤᱛᱚᱜ᱾ ᱴᱷᱤᱠ ᱜᱮᱭᱟ ᱛᱚ? ᱞᱟᱸᱫᱟ ᱡᱚᱝ ᱢᱮ᱾ ᱞᱟᱸᱫᱟ ᱡᱚᱝ ᱢᱮ, ᱱᱚᱛᱮ ᱠᱚᱭᱚᱜ ᱠᱟᱛᱮ᱾ ᱦᱮᱸ, ᱦᱮᱸ, ᱞᱟᱸᱫᱟ ᱠᱮᱜᱼᱟᱢ, ᱦᱩᱭᱱᱟ᱾ ᱛᱚ ᱱᱚᱜᱼᱚ ᱱᱚᱝᱠᱟ ᱠᱟᱛᱷᱟ᱾ ᱵᱤᱴᱤ ᱟᱹᱰᱤ ᱜᱟᱱᱮ ᱩᱛᱯᱟᱹᱛᱚᱜ ᱠᱟᱱᱟ, ᱚᱱᱟ ᱠᱷᱟᱹᱛᱤᱨ ᱩᱱᱤᱭᱟᱜ ᱦᱚᱸ ᱵᱞᱚᱜ ᱨᱮᱜᱩᱞᱟᱨ ᱦᱤᱡᱩᱜ ᱫᱚᱨᱠᱟᱨ᱾ ᱟᱫᱚ ᱡᱟᱹᱥᱛᱤ ᱫᱤᱱ ᱵᱟᱝ ᱨᱮᱦᱚᱸ 50 ᱫᱤᱱ ᱨᱮᱱᱟᱜ ᱴᱨᱟᱭ ᱢᱮᱱᱟᱜ ᱠᱟᱜᱼᱟ, ᱪᱮᱫ ᱪᱤᱠᱟᱹᱜ ᱠᱟᱱᱟ ᱧᱮᱞ ᱦᱩᱭᱩᱜᱼᱟ᱾ ᱴᱷᱤᱠ ᱜᱮᱭᱟ, ᱱᱚᱣᱟ ᱫᱚ ᱦᱩᱭᱱᱟ ᱟᱞᱮᱭᱟᱜ ᱪᱮᱞᱮᱧᱡᱽ, ᱟᱯᱟᱱ ᱟᱹᱯᱤᱱᱟᱜ ᱵᱮᱯᱟᱨ᱾ ᱟᱯᱮᱭᱟᱜ ᱫᱟᱭᱟ ᱫᱩᱞᱟᱹᱲ ᱦᱟᱸᱜ ᱫᱚᱨᱠᱟᱨᱚᱜ ᱠᱟᱱᱟᱞᱮ, ᱚᱱᱟ ᱵᱟᱠᱷᱨᱟ ᱞᱮ ᱞᱟᱹᱭ ᱥᱚᱫᱚᱨ ᱠᱟᱜᱼᱟ᱾ ᱱᱤᱛᱚᱜ ᱡᱟᱛᱨᱟ ᱟᱯᱰᱮᱴ ᱞᱮ ᱵᱟᱰᱟᱭ ᱦᱚᱪᱚ ᱯᱮ ᱛᱟᱵᱚᱱᱟ᱾ ᱡᱟᱛᱨᱟ ᱟᱹᱰᱤ ᱥᱩᱨ ᱫᱤᱱ ᱵᱷᱤᱛᱤᱨ ᱨᱮ ᱟᱹᱰᱤ ᱨᱟᱹᱥᱠᱟᱹ ᱜᱮ ᱠᱟᱢᱥᱟᱣ ᱥᱮᱴᱮᱨᱚᱜ ᱠᱟᱱᱟᱭ᱾ ᱱᱚᱣᱟ ᱫᱚ ᱦᱟᱸᱜ ᱠᱮᱣᱡᱷᱚᱨ ᱰᱤᱥᱴ ᱵᱟᱠᱷᱨᱟ ᱞᱤᱧ ᱞᱟᱹᱭᱮᱜᱼᱟ, ᱩᱲᱤᱥᱥᱟ ᱯᱚᱱᱚᱛ ᱡᱟᱦᱟᱸ ᱠᱮᱣᱡᱷᱚᱨ ᱰᱤᱥᱴ ᱢᱮᱱᱟᱜᱼᱟ, ᱚᱸᱰᱮ ᱟᱭᱳ ᱟᱧᱪᱟᱨ ᱚᱯᱮᱨᱟ, ᱟᱭᱳ ᱟᱧᱪᱟᱨ ᱚᱯᱮᱨᱟ ᱥᱮᱴᱮᱨᱚᱜ ᱠᱟᱱᱟᱭ᱾ ᱮᱰᱨᱮᱥ ᱫᱚ ᱦᱩᱭᱩᱜ ᱠᱟᱱᱟ ᱢᱤᱨᱜᱤᱱᱟᱹᱰᱤ, ᱠᱚᱨᱚᱧᱡᱤᱭᱟ, ᱢᱚᱭᱩᱨᱵᱷᱚᱸᱡᱽ᱾ ᱱᱚᱣᱟ ᱫᱚ ᱦᱟᱸᱜ ᱡᱟᱛᱨᱟ ᱮᱰᱨᱮᱥ ᱠᱟᱱᱟ, ᱟᱭᱳ ᱟᱧᱪᱟᱨ ᱚᱯᱮᱨᱟ ᱡᱟᱛᱨᱟ ᱮᱰᱨᱮᱥ ᱠᱟᱱᱟ᱾ ᱟᱪᱪᱷᱟ, ᱚᱠᱟᱨᱮ ᱦᱩᱭᱩᱜᱼᱟ ᱚᱱᱟ ᱴᱷᱟᱶ ᱫᱚ ᱦᱩᱭᱩᱜ ᱠᱟᱱᱟ ᱠᱚᱱᱛᱲᱟ᱾ ᱠᱚᱱᱛᱲᱟ ᱟᱹᱛᱩ ᱨᱮ ᱦᱟᱸᱜ ᱦᱩᱭᱩᱜᱼᱟ, ᱯᱳᱥᱴ ᱫᱚ ᱜᱚᱭᱚᱲᱢᱩᱱᱰᱟ᱾ ᱠᱚᱱᱛᱲᱟ ᱟᱹᱛᱩ, ᱯᱳᱥᱴ ᱜᱚᱭᱚᱲᱢᱩᱱᱰᱟ, ᱰᱤᱥᱴ ᱫᱚ ᱦᱩᱭᱩᱜ ᱠᱟᱱᱟ ᱠᱮᱱᱫᱩᱡᱷᱚᱨ᱾ 15 ᱛᱟᱹᱨᱤᱠᱷ ᱦᱤᱞᱳᱜ ᱦᱩᱭᱩᱜᱼᱟ, ᱜᱟᱯᱟ ᱢᱮᱭᱟᱝ ᱧᱚᱜ ᱦᱚᱸ ᱡᱮ 15 ᱛᱟᱹᱨᱤᱠᱷ, ᱛᱮᱦᱮᱧ ᱦᱩᱭᱱᱟ 10 ᱛᱟᱹᱨᱤᱠᱷ, ᱟᱨ ᱛᱮᱦᱮᱧ ᱫᱚ, ᱦᱳᱭ, 10 ᱛᱟᱹᱨᱤᱠᱷ, ᱟᱨ 4 ᱫᱤᱱ ᱦᱮᱱᱟᱜ ᱠᱟᱜᱼᱟ, 11, 12, 13, 14, ᱤᱱᱟᱹ ᱯᱚᱨᱮ ᱢᱟ 15 ᱡᱟᱛᱨᱟ᱾ 15 ᱛᱟᱹᱨᱤᱠᱷ ᱦᱤᱞᱳᱜ ᱦᱟᱸᱜ ᱦᱩᱭᱩᱜᱼᱟ᱾ ᱟᱨ VIP ticket ᱢᱮᱱᱟᱜ ᱠᱟᱜᱼᱟ 150 ᱴᱟᱠᱟ, ᱥᱯᱮᱥᱟᱞ ᱴᱤᱠᱤᱴ 120 ᱴᱟᱠᱟ, ᱟᱨ ᱜᱨᱟᱣᱩᱱᱰ ᱨᱮᱫᱚ ᱦᱟᱸᱜ 80 ᱴᱟᱠᱟ, ᱚᱛ ᱨᱮ ᱦᱟᱸᱜ 80 ᱴᱟᱠᱟ ᱮᱢ ᱠᱟᱛᱮᱫ ᱠᱚ ᱫᱩᱲᱩᱵᱼᱟ᱾ ᱛᱚ ᱟᱹᱰᱤ ᱨᱟᱹᱥᱠᱟᱹ ᱜᱮ ᱟᱭᱳ ᱟᱧᱪᱟᱨ ᱚᱯᱮᱨᱟᱭ ᱥᱮᱴᱮᱨᱚᱜ ᱠᱟᱱᱟᱭ᱾ ᱟᱯᱮ ᱠᱚ ᱟᱹᱛᱩ ᱥᱩᱨ ᱛᱮ, ᱠᱚᱱᱛᱲᱟ ᱟᱹᱛᱩ ᱛᱮ ᱦᱤᱡᱩᱜ ᱛᱟᱵᱚᱱ ᱯᱮ᱾ ᱠᱮᱣᱡᱷᱚᱨ ᱰᱤᱥᱴᱨᱤᱠᱴ ᱨᱮᱱ ᱡᱟᱦᱟᱸᱭ ᱠᱚ ᱱᱚᱣᱟ ᱵᱷᱤᱰᱤᱭᱳ ᱡᱩᱫᱤ ᱯᱮ ᱧᱮᱞᱮᱜᱼᱟ, ᱯᱳᱥᱴ ᱫᱚ ᱦᱟᱸᱜ ᱜᱚᱭᱚᱞᱢᱩᱱᱰᱟ, ᱤᱱᱟᱹ ᱟᱥᱟ ᱯᱟᱥᱟ ᱨᱮᱱ ᱡᱟᱦᱟᱸᱭ ᱜᱮ ᱢᱮᱱᱟᱜ ᱯᱮᱭᱟ, ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱡᱷᱚᱛᱚ ᱦᱚᱲ ᱦᱤᱡᱩᱜ ᱛᱟᱵᱚᱱ ᱯᱮ᱾ ᱟᱨ ᱱᱚᱣᱟ ᱥᱮᱨᱢᱟ ᱨᱮᱱᱟᱜ ᱥᱚᱨᱮᱥ ᱠᱷᱚᱡ ᱥᱚᱨᱮᱥ ᱯᱚᱛᱚᱵ ᱫᱟᱫᱟ ᱥᱟᱜᱮᱱ ᱥᱟᱨᱡᱚᱢ ᱥᱩᱱᱫᱚᱨ ᱢᱳᱦᱚᱱ ᱠᱤᱥᱠᱩ ᱜᱚᱢᱠᱮ ᱛᱤᱠᱤᱱᱟᱜ ᱚᱱᱚᱞ ᱯᱩᱛᱷᱤ ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱟᱨ ᱴᱟᱭᱴᱮᱞ ᱟᱸᱡᱚᱢ ᱛᱮᱢᱟ ᱟᱹᱰᱤ ᱪᱚᱨᱚᱠ ᱵᱩᱡᱷᱟᱹᱜ ᱠᱟᱱᱟ, ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱟᱫᱚ ᱱᱚᱣᱟ ᱡᱚᱠᱷᱚᱱ ᱡᱟᱛᱨᱟ ᱵᱚᱱ ᱧᱮᱞᱟ, ᱩᱱ ᱡᱚᱠᱷᱟ ᱩᱛᱟᱹᱨ ᱵᱚᱱ ᱴᱷᱤᱠᱟᱹᱭᱟ ᱪᱮᱫ ᱠᱷᱟᱹᱛᱤᱨ ᱟᱡᱟᱜ ᱥᱚᱦᱟᱜᱽ ᱫᱩᱞᱟᱹᱲ ᱵᱟᱭ ᱦᱤᱲᱤᱧ ᱫᱟᱲᱮᱭᱟᱜ ᱠᱟᱱᱟ᱾ ᱩᱱ ᱡᱚᱠᱷᱟ ᱴᱷᱤᱠᱟᱹᱜᱼᱟ, ᱱᱤᱛᱚᱜ ᱫᱚ ᱵᱟᱝ ᱴᱷᱤᱠᱟᱹᱜᱼᱟ᱾ ᱚᱱᱟ ᱠᱷᱟᱹᱛᱤᱨ ᱡᱟᱛᱨᱟ ᱧᱮᱞ ᱵᱟᱠᱷᱨᱟ ᱱᱚᱣᱟ ᱱᱮᱣᱛᱟ ᱛᱟᱦᱮᱸᱭᱮᱱᱟ᱾ ᱟᱪᱪᱷᱟ, ᱱᱚᱣᱟ ᱦᱩᱭᱱᱟ ᱢᱤᱫᱴᱟᱝ ᱟᱯᱰᱮᱴ᱾ ᱟᱨ ᱢᱤᱫᱴᱟᱝ ᱟᱯᱰᱮᱴ ᱵᱚᱱ ᱵᱟᱲᱟᱭ ᱫᱟᱲᱮᱭᱟᱜᱼᱟ, ᱟᱹᱫᱤᱢ ᱟᱣᱟᱨ ᱡᱟᱨᱯᱟ ᱚᱯᱮᱨᱟ, ᱱᱚᱣᱟ ᱢᱟᱵᱚᱱ ᱵᱟᱰᱟᱭ ᱜᱮ, ᱚᱠᱟᱨᱮ ᱦᱩᱭᱩᱜᱼᱟ? ᱡᱟᱛᱨᱟ ᱯᱟᱹᱨᱩᱠᱷᱤᱭᱟᱹ, ᱡᱟᱛᱨᱟ ᱴᱟᱭᱜᱚᱨ, ᱡᱟᱛᱨᱟ ᱯᱟᱨᱜᱟᱱᱟ, ᱯᱩᱱᱩᱭ ᱯᱟᱛᱟ ᱴᱟᱺᱰᱤ᱾ ᱚ, ᱟᱪᱪᱷᱟ᱾ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱯᱩᱱᱩᱭ ᱯᱟᱛᱟ ᱴᱟᱺᱰᱤ ᱨᱮ ᱩᱫᱩᱜ ᱩᱫᱟᱹᱞ ᱦᱚᱪᱚᱭᱟᱭ ᱟᱹᱫᱤᱢ ᱟᱣᱟᱨ ᱡᱟᱨᱯᱟ ᱚᱯᱮᱨᱟ᱾ ᱮᱠᱪᱩᱭᱮᱞᱤ ᱯᱩᱱᱩᱭ ᱯᱟᱛᱟ ᱴᱟᱺᱰᱤ ᱫᱚ ᱢᱚᱭᱩᱨᱵᱷᱚᱸᱡᱽ ᱰᱤᱥᱴᱨᱤᱠᱴ ᱨᱮᱱᱟᱜ ᱢᱤᱫᱴᱟᱝ ᱧᱩᱛᱩᱢᱟᱱ ᱯᱟᱛᱟ ᱴᱟᱺᱰᱤ ᱠᱟᱱᱟ᱾ ᱦᱳᱭ᱾ ᱟᱹᱰᱤ ᱫᱤᱱ ᱠᱷᱚᱡ ᱜᱮ, ᱟᱹᱰᱤ ᱥᱮᱨᱢᱟ ᱠᱷᱚᱡ ᱜᱮ ᱱᱚᱰᱮ ᱡᱟᱛᱨᱟ ᱠᱚ ᱦᱩᱭ ᱵᱟᱲᱟᱜ ᱜᱮᱭᱟ᱾ ᱯᱟᱛᱟ ᱴᱟᱺᱰᱤ ᱟᱹᱰᱤ ᱜᱟᱱ ᱦᱚᱲ ᱠᱚ ᱜᱮᱫᱨᱤᱝᱚᱜᱼᱟ᱾ 17 ᱛᱟᱹᱨᱤᱠᱷ ᱦᱤᱞᱳᱜ ᱦᱩᱭᱩᱜ ᱠᱟᱱᱟ, ᱱᱚᱜᱼᱚᱭ ᱫᱟᱨᱟᱭ ᱠᱟᱱ 17 ᱛᱟᱹᱨᱤᱠᱷ, ᱛᱮᱦᱮᱧ 10 ᱛᱟᱹᱨᱤᱠᱷ, ᱱᱚᱜᱼᱚᱭ ᱟᱨ 7 ᱫᱤᱱ, 17 ᱛᱟᱹᱨᱤᱠᱷ ᱦᱤᱞᱳᱜ ᱦᱟᱸᱜ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱜᱮ ᱠᱷᱮᱨᱣᱟᱲ ᱜᱟᱶᱛᱟ ᱯᱩᱱᱩᱭ ᱯᱚᱨᱤᱥᱚᱫ ᱯᱚᱨᱢᱟᱱᱚᱱᱫ ᱨᱤᱱ ᱠᱩᱢᱩᱴ ᱠᱚᱲᱟ ᱠᱚᱠᱚ ᱩᱪᱷᱟᱹᱱ ᱦᱚᱪᱚᱭᱮᱫᱼᱟ ᱱᱚᱣᱟ ᱦᱟᱸᱜ ᱟᱹᱫᱤᱢ ᱟᱣᱟᱨ ᱡᱟᱨᱯᱟ ᱚᱯᱮᱨᱟ, ᱟᱹᱫᱤᱢ ᱟᱣᱟᱨ ᱡᱟᱨᱯᱟ ᱱᱟᱭᱤᱴ ᱦᱟᱸᱜ ᱠᱚ ᱦᱚᱦᱚ ᱠᱟᱜ ᱠᱚᱣᱟ ᱯᱩᱱᱩᱭ ᱯᱟᱛᱟ ᱴᱟᱺᱰᱤ ᱨᱮ᱾ ᱛᱚ ᱮᱰ ᱯᱳᱥᱴ ᱫᱚ ᱦᱩᱭᱩᱜ ᱠᱟᱱᱟ ᱯᱚᱨᱢᱟᱱᱚᱱᱫ, ᱵᱷᱟᱭᱟ ᱫᱚ ᱦᱟᱸᱜ ᱪᱤᱛᱨᱚᱰᱟ, ᱢᱚᱭᱩᱨᱵᱷᱚᱸᱡᱽ, ᱩᱲᱤᱥᱥᱟ᱾ ᱱᱚᱣᱟ ᱫᱚ ᱦᱟᱸᱜ ᱢᱚᱭᱩᱨᱵᱷᱚᱸᱡᱽ ᱰᱤᱥᱴᱨᱤᱠᱴ ᱨᱮ ᱯᱟᱲᱟᱜ ᱠᱟᱱᱟ᱾ ᱟᱨ ᱨᱟᱭᱴᱚᱨ ᱡᱟᱦᱟᱸᱭ ᱚᱱᱚᱞᱤᱭᱟᱹ ᱜᱚᱢᱠᱮ ᱢᱮᱱᱟᱜ ᱠᱤᱱᱟ, ᱵᱷᱤᱢᱥᱮᱱ ᱥᱚᱨᱮᱱ ᱜᱚᱢᱠᱮ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ, ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱸ ᱠᱟᱱᱟ ᱟᱢᱨᱮ᱾ ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱸ ᱠᱟᱱᱟ ᱟᱢᱨᱮ᱾ ᱚᱠᱟ ᱞᱮᱠᱟᱛᱮ ᱟᱥᱟ ᱠᱤᱱ ᱫᱚᱦᱚ ᱞᱮᱜᱼᱟ, ᱪᱮᱫ ᱠᱷᱟᱹᱛᱤᱨ ᱟᱥᱟ ᱠᱤᱱ ᱫᱚᱦᱚ ᱞᱮᱜᱼᱟ, ᱯᱩᱭᱥᱟᱹ ᱯᱚᱛᱚᱨ ᱩᱫᱷᱟᱹᱨ ᱠᱤᱱ ᱦᱟᱛᱟᱣ ᱞᱮᱜᱼᱟ ᱥᱮ ᱫᱩᱞᱟᱹᱲ ᱨᱮᱱᱟᱜ ᱩᱫᱷᱟᱹᱨ ᱠᱤᱱ ᱦᱟᱛᱟᱣ ᱞᱮᱜᱼᱟ ᱥᱮ ᱪᱮᱫ ᱨᱮᱱᱟᱜ, ᱚᱱᱟ ᱫᱚ ᱦᱟᱸᱜ ᱡᱟᱛᱨᱟ ᱧᱮᱞ ᱯᱚᱨᱮ ᱵᱟᱰᱟᱭᱚᱜᱼᱟ᱾ ᱱᱤᱛᱚᱜ ᱫᱚ ᱵᱟᱝ ᱵᱟᱰᱟᱭᱚᱜᱼᱟ᱾ ᱟᱹᱫᱤᱢ ᱟᱣᱟᱨ ᱡᱟᱨᱯᱟ ᱚᱯᱮᱨᱟ ᱞᱮᱠᱟᱛᱮ ᱱᱚᱰᱮ ᱢᱟ ᱦᱟᱸᱜ ᱟᱞᱮᱨᱮᱱ ᱥᱴᱟᱯ ᱠᱚᱜᱮ ᱢᱮᱱᱟᱜ ᱠᱚᱣᱟ, ᱪᱤᱱᱦᱟᱹᱯ ᱥᱴᱟᱯ ᱠᱚᱜᱮ ᱦᱟᱸᱜ ᱱᱩᱠᱩ ᱠᱚ ᱯᱨᱟᱭ ᱦᱟᱸᱜ ᱢᱮᱱᱟᱜ ᱠᱟᱜ ᱠᱚᱣᱟ᱾ ᱟᱨ ᱟᱹᱫᱤᱢ ᱟᱣᱟᱨ ᱡᱟᱨᱯᱟ ᱨᱮᱱ ᱢᱟᱨᱮ ᱥᱴᱟᱯ ᱠᱚᱦᱚᱸ ᱢᱮᱱᱟᱜ ᱠᱟᱜ ᱠᱚᱣᱟ᱾ ᱟᱹᱰᱤ ᱨᱟᱹᱥᱠᱟᱹ ᱜᱮ, ᱧᱮᱧᱮᱞ ᱦᱤᱡᱩᱜ ᱛᱟᱵᱚᱱ ᱯᱮ᱾ ᱟᱹᱰᱤ ᱵᱷᱟᱹᱜᱤ ᱱᱚᱣᱟ ᱡᱟᱛᱨᱟ ᱦᱟᱸᱜ, ᱟᱹᱫᱤᱢ ᱟᱣᱟᱨ ᱡᱟᱨᱯᱟ ᱢᱟ ᱦᱟᱸᱜ ᱵᱚᱱ ᱵᱟᱰᱟᱭ ᱠᱟᱜ ᱜᱮᱭᱟ, ᱧᱩᱛᱩᱢᱟᱱ ᱡᱟᱛᱨᱟ ᱚᱱᱩᱥᱴᱷᱟᱱ ᱠᱟᱱᱟ᱾ ᱛᱚ ᱱᱚᱜᱼᱚᱭ ᱱᱚᱣᱟ ᱢᱤᱫᱴᱟᱝ ᱟᱯᱰᱮᱴ ᱛᱟᱦᱮᱸ ᱠᱟᱱᱟ ᱯᱩᱱᱩᱭ ᱯᱟᱛᱟ ᱴᱟᱺᱰᱤ ᱵᱟᱠᱷᱨᱟ᱾ ᱟᱨ ᱱᱤᱭᱟᱹ ᱢᱟᱲᱟᱝ ᱨᱮᱧ ᱞᱟᱹᱭ ᱠᱮᱜᱼᱟ ᱚᱠᱟ ᱠᱚᱱᱛᱚᱲᱟ ᱵᱟᱠᱷᱨᱟ, ᱠᱚᱱᱛᱚᱲᱟ᱾ ᱟᱭᱳ ᱟᱧᱪᱟᱨ ᱚᱯᱮᱨᱟ, ᱵᱟᱨᱭᱟ ᱜᱮ ᱡᱟᱛᱨᱟ ᱟᱯᱰᱮᱴ ᱛᱟᱦᱮᱸ ᱠᱟᱱᱟ᱾ ᱟᱨ ᱢᱟ ᱟᱞᱮᱭᱟᱜ ᱪᱮᱞᱮᱧᱡᱽ ᱦᱟᱸᱜ ᱢᱩᱪᱟᱹᱫ ᱨᱮ ᱫᱩᱥᱨᱟᱹᱧ ᱞᱟᱹᱭ ᱧᱚᱜᱮᱜᱼᱟ, ᱚᱠᱚᱭ ᱦᱟᱸᱜ ᱯᱮ ᱡᱤᱛᱠᱟᱹᱨ ᱦᱚᱪᱚᱜᱼᱟ, ᱟᱯᱮ ᱪᱮᱛᱟᱱ ᱨᱮᱜᱮ ᱰᱤᱯᱮᱱᱰ ᱮᱜᱼᱟᱭ ᱱᱚᱣᱟ ᱫᱚ᱾ ᱟᱞᱮᱭᱟᱜ ᱪᱮᱞᱮᱧᱡᱽ ᱫᱚ ᱪᱮᱫ ᱱᱤᱛ ᱠᱷᱚᱱ ᱜᱮᱢ ᱞᱚᱜᱚᱱᱚᱜ ᱠᱟᱱᱟ? ᱪᱮᱞᱮᱧᱡᱽ ᱦᱤᱞᱳᱜ ᱵᱤᱴᱤ ᱧᱮᱞ ᱦᱩᱭᱩᱜᱼᱟ, 50 ᱫᱤᱱ ᱯᱚᱨᱮ ᱨᱮᱡᱟᱞᱴ ᱜᱷᱳᱥᱱᱟ ᱦᱩᱭᱩᱜᱼᱟ, ᱚᱠᱚᱭ ᱡᱤᱛᱠᱟᱹᱨᱚᱜ ᱠᱟᱱᱟᱭ᱾ ᱟᱢ ᱚᱸᱰᱮ ᱞᱟᱹᱭ ᱟᱠᱚᱢ ᱱᱚᱰᱮ, ᱤᱧ ᱱᱚᱰᱮ ᱧᱮᱞ ᱛᱤᱧ ᱯᱮ ᱵᱷᱤᱰᱤᱭᱳ, ᱱᱚᱰᱮ ᱞᱟᱹᱭ ᱟᱠᱚᱢ, ᱡᱚᱦᱟᱨ ᱧᱚᱜ ᱠᱚᱢ᱾ ᱡᱚᱦᱟᱨ ᱟᱠᱚᱢ᱾ ᱡᱚᱦᱟᱨ᱾ ᱱᱚᱰᱮ ᱞᱟᱹᱭ ᱟᱠᱚᱢ᱾ ᱡᱚᱦᱟᱨ᱾ ᱱᱚᱝᱠᱟ ᱡᱚᱦᱟᱨ ᱟᱠᱚᱢ ᱥᱮ᱾ ᱞᱟᱹᱭ ᱟᱠᱚᱢ᱾ ᱦᱳᱭ, ᱤᱧᱟᱹᱜ ᱵᱷᱤᱰᱤᱭᱳ ᱧᱮᱞ ᱯᱮ, ᱡᱮᱢᱚᱱ ᱤᱧ ᱟᱭᱳ ᱟᱨ ᱤᱧ ᱵᱟᱵᱟ ᱴᱷᱮᱱ ᱠᱷᱚᱱ ᱤᱧ ᱜᱤᱧ ᱡᱤᱛᱠᱟᱹᱨ ᱠᱚᱜ ᱢᱟ᱾ ᱦᱳᱭ᱾ ᱱᱚᱰᱮ, ᱤᱧ ᱜᱮ ᱥᱤᱨᱯᱟᱹᱧ ᱧᱟᱢᱟ᱾ ᱤᱧ ᱜᱮ ᱥᱤᱨᱯᱟᱹᱧ ᱧᱟᱢᱟ᱾ ᱱᱚᱰᱮ᱾ ᱱᱚᱰᱮ ᱞᱟᱹᱭ ᱟᱠᱚᱢ᱾ ᱧᱮᱧᱮᱞᱤᱭᱟᱹ ᱵᱚᱭᱦᱟ ᱢᱤᱥᱤ ᱫᱚ ᱱᱚᱰᱮ ᱢᱮᱱᱟᱜ ᱠᱚᱣᱟ, ᱱᱚᱜᱼᱚᱭ ᱱᱚᱰᱮ, ᱱᱚᱰᱮ ᱢᱮᱱᱟᱜ ᱠᱚᱣᱟ, ᱦᱟᱹᱱᱠᱩ, ᱦᱟᱹᱱᱠᱩ᱾ ᱱᱚᱰᱮ, ᱱᱚᱜᱼᱚᱭ ᱱᱚᱰᱮ, ᱢᱟ᱾ ᱱᱚᱝᱠᱟ ᱠᱚ, ᱦᱟᱭ᱾ ᱟᱹᱰᱤ ᱱᱤᱛ ᱨᱮ ᱨᱤᱡᱷᱟᱹᱣ ᱧᱚᱜ ᱠᱚᱢ, ᱯᱷᱞᱟᱭᱤᱝ ᱠᱤᱥ ᱮᱢᱟ ᱠᱚᱢ ᱢᱤᱫᱴᱮᱱ᱾ ᱱᱚᱝᱠᱟ ᱠᱚ᱾ ᱢᱟᱥᱮ᱾ ᱟᱪᱪᱷᱟ᱾ ᱟᱨ ᱢᱤᱫᱴᱮᱱ᱾ ᱟᱨ ᱢᱤᱫᱴᱮᱱ᱾ ᱟᱢ ᱜᱮᱢ ᱡᱤᱛᱠᱟᱹᱨᱚᱜᱼᱟ, ᱡᱟᱦᱟᱸᱧ ᱴᱷᱤᱠᱟᱹ ᱩᱛᱟᱹᱨ ᱠᱮᱜᱼᱟ᱾ ᱱᱚᱝᱠᱟ? ᱟᱢᱟᱢ ᱨᱤᱡᱷᱟᱹᱣ ᱩᱛᱟᱹᱨᱮᱫ ᱠᱚᱣᱟ, ᱪᱮᱫ ᱚᱱᱟ ᱯᱷᱳᱴᱳ ᱯᱚᱡᱽ? ᱮ ᱵᱟᱯᱟ᱾ ᱟᱪᱪᱷᱟ, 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 ᱴᱷᱤᱠ ᱜᱮᱭᱟ᱾ ᱦᱚᱸ, ᱟᱢ ᱜᱮᱢ ᱡᱤᱛᱠᱟᱹᱨᱚᱜ ᱤᱧ ᱴᱷᱤᱠᱟᱹ ᱜᱚᱫ ᱠᱮᱜᱼᱟ᱾ ᱟᱹᱞᱤᱧ ᱫᱚ ᱦᱟᱸᱜ ᱠᱷᱟᱹᱞᱤ ᱜᱮ ᱪᱮᱫ ᱪᱚᱝ᱾ ᱤᱧᱟᱹᱜ ᱫᱚ ᱦᱟᱸᱜ ᱴᱳᱴᱟᱞ ᱵᱟᱠᱚ ᱧᱮᱞᱟ, ᱚᱱᱟ ᱢᱟ ᱞᱟᱹᱭ ᱞᱮᱠᱷᱟᱱ ᱰᱮᱰ ᱪᱮᱱᱮᱞ ᱠᱟᱱᱟ ᱦᱟᱸᱜ, ᱤᱧᱟᱹᱜ ᱫᱚ ᱞᱟᱹᱭ ᱞᱮᱠᱷᱟᱱ ᱫᱚ ᱰᱮᱰ ᱢᱟ ᱵᱟᱭ ᱰᱮᱰ ᱟᱠᱟᱱᱟ, ᱚᱱᱟ ᱫᱚ ᱤᱧ ᱦᱚᱸ ᱪᱚᱸᱫᱟ ᱵᱟᱥᱟᱝ ᱢᱟ ᱡᱚᱛᱚ ᱦᱚᱲ ᱜᱮ ᱚᱲᱟᱜ ᱠᱚᱨᱮ ᱠᱚ ᱚᱱᱠᱟ ᱵᱷᱤᱰᱤᱭᱳ ᱢᱟ ᱵᱟᱹᱧ ᱟᱯᱞᱳᱰ ᱵᱟᱲᱟᱭᱮᱫᱼᱟ᱾ ᱟᱨ ᱡᱟᱦᱟᱸ ᱛᱟᱦᱮᱱᱟ ᱵᱤᱴᱤᱭᱟᱜ ᱪᱮᱱᱮᱞ ᱨᱮᱢᱟ ᱨᱤᱥᱮᱱᱴᱞᱤ ᱚᱱᱮ ᱟᱡᱟᱜ ᱵᱟᱨᱛᱷᱰᱮ ᱵᱷᱤᱰᱤᱭᱳ ᱟᱲᱟᱜ ᱦᱩᱭ ᱞᱮᱱᱟ, ᱚᱱᱟ ᱦᱚᱸ ᱵᱷᱟᱹᱜᱤ ᱠᱚ ᱧᱮᱞ ᱞᱮᱜᱼᱟ᱾ 4-5 ᱦᱟᱡᱟᱨ ᱠᱚ ᱧᱮᱞ ᱞᱮᱜᱼᱟ᱾ ᱟᱫᱚ ᱚᱱᱟᱜᱤᱧ ᱞᱟᱹᱭᱮᱫᱼᱟ, ᱟᱫᱚ ᱵᱤᱴᱤᱭᱟᱜ ᱫᱚ ᱦᱟᱸᱜ ᱯᱟᱞᱮ ᱡᱤᱛᱠᱟᱹᱨᱚᱜ ᱜᱮᱭᱟ ᱦᱟᱸᱜ, ᱴᱳᱴᱟᱞ ᱵᱷᱤᱭᱩᱡᱽ ᱠᱟᱣᱩᱱᱴ 50 ᱫᱤᱱ ᱯᱚᱨᱮ ᱡᱚᱠᱷᱚᱱ ᱵᱚᱱ ᱠᱟᱣᱩᱱᱴ ᱠᱚᱣᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱵᱤᱴᱤ, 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 ᱫᱮ, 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 ᱵᱟᱭ ᱵᱟᱭ ᱜᱚᱫ ᱠᱟᱜᱼᱟ ᱵᱚᱱ ᱢᱩᱪᱟᱹᱫ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱵᱟᱭ ᱵᱟᱭ᱾ ᱵᱟᱭ ᱵᱟᱭ ᱢᱮ᱾ ᱵᱟᱭ ᱵᱟᱭ ᱢᱮ᱾ ᱵᱟᱭ ᱵᱟᱭ᱾